ᱯᱨᱚᱛᱷᱚᱢ ᱫᱚ ᱠᱟᱥᱤᱯᱩᱨ ᱵᱞᱚᱠ ᱨᱮ ᱛᱮᱦᱮᱧ ᱡᱟᱦᱟᱸ ᱯᱨᱚᱫᱚᱨᱥᱚᱱ ᱦᱩᱭᱮᱱᱟ, ᱚᱱᱟ ᱞᱟᱹᱜᱤᱫ ᱛᱮ ᱜᱚᱱᱮᱥ ᱪᱚᱱᱫᱨᱚ ᱢᱩᱨᱢᱩ ᱟᱨ ᱵᱟᱹᱠᱤ ᱥᱟᱱᱟᱢ ᱱᱮᱛᱟ ᱠᱚ, ᱠᱟᱨᱡᱚᱠᱚᱨᱛᱟ ᱠᱚ, ᱤᱧ ᱥᱮᱫ ᱠᱷᱚᱱ ᱟᱹᱰᱤ ᱜᱩᱱ ᱢᱟᱱᱟᱣ ᱥᱟᱨᱦᱟᱣ᱾ ᱩᱱᱠᱩᱣᱟᱜ ᱞᱟᱭᱤᱵᱷ ᱵᱷᱤᱰᱤᱭᱳ ᱦᱚᱸᱧ ᱧᱮᱞᱮᱫ ᱛᱟᱦᱮᱸᱫ, ᱱᱟᱨᱟ ᱦᱚᱸᱠᱚ ᱞᱟᱜᱟᱣᱮᱫ ᱛᱟᱦᱮᱸᱫ, ᱴᱟᱢᱟᱠ ᱦᱚᱸᱠᱚ ᱜᱩᱰᱟᱹᱣᱮᱫ ᱛᱟᱦᱮᱸᱫ, ᱟᱨ ᱥᱟᱨᱱᱟ ᱡᱷᱟᱱᱰᱟ ᱠᱚᱦᱚᱸ ᱥᱟᱸᱜᱮ ᱛᱤᱨᱮ ᱛᱟᱦᱮᱸ ᱠᱟᱱᱟ᱾ ᱟᱨ ᱠᱚᱲᱟ ᱠᱩᱲᱤ ᱠᱚ ᱥᱟᱸᱜᱮ ᱜᱮᱠᱚ ᱛᱟᱦᱮᱸ ᱠᱟᱱᱟ᱾ ᱟᱹᱰᱤ ᱥᱟᱨᱦᱟᱣ᱾ ᱟᱨ ᱱᱚᱝᱠᱟ ᱜᱮ ᱵᱟᱹᱠᱤ ᱵᱞᱚᱠ ᱠᱚᱨᱮ ᱦᱚᱸ ᱥᱟᱯᱲᱟᱜ ᱯᱮ, ᱦᱩᱭ ᱫᱟᱲᱮᱭᱟᱜ ᱯᱮ, ᱟᱨ ᱦᱩᱭ ᱛᱮᱜᱮ ᱦᱩᱭ ᱟᱵᱚᱣᱟ᱾ ᱟᱫᱚ ᱤᱧ ᱫᱚ ᱵᱤᱪᱟᱹᱨ ᱨᱮᱭᱟᱜ ᱠᱟᱛᱷᱟ ᱱᱚᱣᱟ ᱪᱮᱛᱟᱱ ᱨᱮ ᱞᱟᱹᱭ ᱥᱟᱱᱟᱧ᱾ ᱱᱚᱜᱼᱚᱭ ᱡᱮ BDO ᱵᱟᱠᱷᱟᱱ SDO ᱵᱟᱠᱷᱟᱱ DM ᱪᱮ ᱠᱟᱞᱮᱠᱴᱚᱨ ᱪᱮ DC ᱟᱨ ᱵᱟᱠᱷᱟᱱ ᱛᱷᱟᱱᱟ ᱤᱱᱪᱟᱨᱡᱽ ᱠᱚ ᱱᱚᱣᱟ ᱠᱟᱜᱚᱡᱽ ᱯᱮ ᱮᱢᱟ ᱠᱚᱣᱟ, ᱛᱚ ᱩᱱ ᱡᱚᱦᱚᱜ ᱥᱟᱵᱫᱷᱟᱱᱤ ᱛᱮ ᱜᱟᱞᱢᱟᱨᱟᱣ ᱫᱚᱦᱚᱭ ᱫᱚᱨᱠᱟᱨ᱾ ᱟᱨ ᱟᱹᱰᱤ ᱰᱷᱮᱨ ᱫᱚ ᱵᱟᱝ, ᱯᱚᱭᱮᱱᱴ ᱨᱮᱭᱟᱜ ᱜᱟᱞᱢᱟᱨᱟᱣ᱾ ᱟᱨ ᱚᱱᱟ ᱫᱚ ᱦᱳᱢᱣᱟᱨᱠ ᱠᱟᱛᱮ, ᱥᱟᱯᱲᱟᱣ ᱠᱟᱛᱮ ᱫᱚᱦᱚᱭ ᱯᱮ᱾ ᱡᱮᱥᱮ ᱠᱟᱥᱤᱯᱩᱨ ᱨᱮᱭᱟᱜ ᱨᱤᱯᱳᱨᱴ ᱜᱚᱱᱮᱥ ᱪᱚᱱᱫᱨᱚ ᱢᱩᱨᱢᱩᱭ ᱞᱟᱹᱭ ᱠᱮᱜᱼᱟ ᱟᱹᱰᱤ ᱵᱤᱥᱛᱟᱨ ᱛᱮ, ᱴᱷᱤᱠ ᱜᱮᱭᱟ, ᱞᱮᱠᱤᱱ BDO ᱛᱟᱭᱚᱢᱮ ᱢᱮᱱ ᱠᱮᱜᱼᱟ ᱡᱮ এটাকে আপনাদেরকে করতে হবে, ᱢᱟᱱᱮ ᱟᱯᱮ ᱜᱮ ᱱᱚᱣᱟ ᱫᱚ ᱠᱮᱴᱮᱡ ᱥᱟᱺᱦᱤᱡ ᱠᱟᱹᱢᱤ ᱛᱮ ᱦᱩᱭᱩᱜᱼᱟ᱾ ᱟᱫᱚ BDO ᱟᱜ ᱱᱚᱝᱠᱟᱱ ᱨᱚᱲ ᱫᱚ ᱵᱤᱞᱠᱩᱞ ᱜᱟᱞᱟᱛ ᱜᱮᱭᱟ᱾ ᱟᱫᱚ ᱩᱱᱤ ᱱᱮᱭᱟᱣ ᱠᱟᱛᱮ ᱫᱚ ᱵᱟᱝ ᱵᱩᱡᱷᱟᱹᱣᱮ ᱫᱚᱨᱠᱟᱨ, ᱩᱱᱤ ᱯᱚᱭᱮᱱᱴ ᱛᱮ ᱵᱩᱡᱷᱟᱹᱣ ᱦᱩᱭᱩᱜᱼᱟ᱾ ᱤᱧ ᱛᱷᱚᱲᱟ ᱯᱚᱭᱮᱱᱴ ᱤᱧ ᱵᱩᱡᱷᱟᱹᱣ ᱯᱮ ᱠᱟᱱᱟ᱾ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱪᱮ ᱠᱚᱱᱥᱴᱤᱴᱤᱭᱩᱥᱚᱱ ᱚᱯᱷ ᱤᱱᱰᱤᱭᱟ ᱫᱚ ᱡᱮᱛᱮ ᱠᱷᱚᱱ ᱢᱟᱨᱟᱝ ᱟᱭᱤᱱ ᱠᱟᱱᱟ᱾ ᱱᱚᱣᱟ ᱥᱚᱝᱵᱤᱫᱷᱟᱱ ᱨᱮᱜᱮ ᱨᱟᱥᱴᱨᱚᱯᱚᱛᱤ ᱪᱮᱫ ᱮ ᱠᱟᱹᱢᱤᱭᱟ, ᱯᱨᱚᱫᱷᱟᱱ ᱢᱚᱱᱛᱨᱤ ᱪᱮᱫ ᱮ ᱠᱟᱹᱢᱤᱭᱟ, ᱨᱟᱡᱽᱡᱚᱯᱟᱞ, ᱢᱩᱠᱷᱭᱚᱢᱚᱱᱛᱨᱤ, ᱠᱟᱞᱮᱠᱴᱚᱨ, SP, BDO, ᱛᱷᱟᱱᱟ ᱤᱱᱪᱟᱨᱡᱽ, ᱪᱮ ᱵᱟᱠᱷᱟᱱ ᱡᱟᱦᱟᱸᱭ ᱜᱮ ᱥᱚᱨᱠᱟᱨᱤ ᱯᱚᱫᱟᱫᱷᱤᱠᱟᱨᱤ ᱪᱮ ᱠᱚᱨᱢᱚᱪᱟᱨᱤ, ᱱᱩᱠᱩ ᱫᱚ ᱥᱚᱝᱵᱤᱫᱷᱟᱱ ᱨᱮᱭᱟᱜ ᱨᱚᱠᱪᱷᱟ ᱞᱟᱹᱜᱤᱫ ᱫᱟᱭᱤᱛᱛᱚ ᱠᱚ ᱦᱟᱛᱟᱣ ᱟᱠᱟᱫ, ᱥᱚᱯᱚᱛ ᱠᱚ ᱦᱟᱛᱟᱣ ᱟᱠᱟᱫ᱾ ᱯᱨᱚᱛᱷᱚᱢ ᱠᱟᱛᱷᱟ ᱱᱚᱣᱟ ᱵᱩᱡᱷᱟᱹᱣ᱾ ᱫᱚᱥᱟᱨ ᱠᱟᱛᱷᱟ ᱫᱚ, ᱵᱷᱟᱨᱚᱛ ᱫᱤᱥᱚᱢ ᱥᱚᱝᱵᱤᱫᱷᱟᱱ ᱛᱮ ᱪᱟᱞᱟᱜ ᱠᱟᱱᱟ, ᱤᱱᱟᱹᱠᱷᱟᱱ ᱪᱮᱫᱟᱜ ᱟᱵᱚᱣᱟᱜ ᱟᱹᱛᱩ ᱫᱤᱥᱚᱢ ᱥᱚᱝᱵᱤᱫᱷᱟᱱ ᱛᱮ ᱵᱟᱭ ᱪᱟᱞᱟᱜᱼᱟ? ᱟᱨ ᱢᱤᱫᱴᱟᱝ BDO ᱠᱟᱱᱟᱭ, ᱟᱡ ᱟᱱᱰᱟᱨ ᱨᱮ ᱟᱹᱰᱤ ᱰᱷᱮᱨ ᱯᱚᱧᱪᱟᱭᱮᱛ ᱢᱮᱱᱟᱜᱼᱟ, ᱟᱹᱰᱤ ᱰᱷᱮᱨ ᱟᱹᱛᱩ ᱢᱮᱱᱟᱜᱼᱟ, ᱚᱸᱰᱮ ᱥᱚᱝᱵᱤᱫᱷᱟᱱ ᱵᱟᱭ ᱞᱟᱹᱜᱩᱜ ᱠᱟᱱᱟ᱾ ᱛᱚ BDO ᱱᱤᱛ ᱦᱟᱹᱵᱤᱡ ᱪᱮᱫ ᱮ ᱪᱮᱠᱟ ᱟᱠᱟᱫ ᱥᱚᱝᱵᱤᱫᱷᱟᱱ ᱞᱟᱹᱜᱩ ᱦᱚᱪᱚᱭ ᱞᱟᱹᱜᱤᱫ? ᱪᱮᱫ ᱦᱚᱸ ᱵᱟᱭ ᱪᱮᱠᱟ ᱟᱠᱟᱫ, ᱵᱟᱰᱟᱭ ᱜᱮ ᱵᱟᱭ ᱵᱟᱰᱟᱭᱟ᱾ ᱥᱟᱱᱛᱟᱲ ᱠᱚ ᱟᱹᱛᱩ ᱥᱚᱢᱟᱡᱽ ᱨᱮᱫᱚ ᱥᱚᱝᱵᱤᱫᱷᱟᱱ ᱜᱮ ᱵᱟᱭ ᱞᱟᱹᱜᱩ᱾ ᱟᱫᱚ ᱩᱱᱤ ᱛᱷᱚᱲᱟ ᱵᱟᱰᱟᱭ ᱦᱚᱪᱚᱭ ᱯᱮ᱾ ᱯᱩᱨᱟᱹ ᱫᱤᱥᱚᱢ ᱥᱚᱝᱵᱤᱫᱷᱟᱱ ᱯᱮ ᱞᱟᱹᱜᱩᱭᱮᱫᱼᱟ, ᱥᱚᱝᱵᱤᱫᱷᱟᱱ ᱛᱮᱯᱮ ᱠᱟᱹᱢᱤ ᱠᱟᱱᱟ, ᱞᱮᱠᱤᱱ ᱟᱞᱮᱭᱟᱜ ᱟᱹᱛᱩ ᱫᱤᱥᱚᱢ ᱨᱮᱢᱟ ᱥᱚᱝᱵᱤᱫᱷᱟᱱ ᱜᱮ ᱵᱟᱭ ᱞᱟᱹᱜᱩᱜ ᱠᱟᱱᱟ᱾ ᱱᱚᱣᱟ ᱦᱩᱭᱱᱟ ᱫᱚᱥᱨᱟ ᱯᱚᱭᱮᱱᱴ᱾ ᱛᱮᱥᱟᱨ ᱯᱚᱭᱮᱱᱴ ᱫᱚ ᱦᱩᱭᱩᱜ ᱠᱟᱱᱟ, ᱥᱚᱝᱵᱤᱫᱷᱟᱱ ᱵᱟᱝ ᱞᱟᱹᱜᱩ ᱨᱮᱭᱟᱜ ᱯᱨᱚᱢᱟᱱ ᱪᱮᱫ? ᱟᱞᱮᱭᱟᱜ ᱟᱹᱛᱩ ᱫᱤᱥᱚᱢ ᱨᱮᱫᱚ ᱥᱣᱟᱥᱟᱥᱚᱱ ᱵᱮᱵᱚᱥᱛᱷᱟ ᱧᱩᱛᱩᱢ ᱛᱮ ᱨᱟᱡᱟ ᱞᱮᱠᱟ ᱢᱤᱫ ᱦᱚᱲ ᱟᱹᱛᱩ ᱨᱮ ᱥᱟᱥᱚᱱ ᱥᱳᱥᱚᱱᱮ ᱪᱟᱞᱟᱣᱮᱫᱟ᱾ ᱟᱨ ᱩᱱᱤ ᱫᱚ ᱟᱹᱛᱩ ᱨᱮᱱ ᱦᱚᱲ ᱫᱚ ᱵᱟᱠᱚ ᱵᱟᱪᱷᱟᱣ ᱟᱠᱟᱫᱟ, ᱩᱱᱤ ᱫᱚ ᱵᱚᱝᱥᱚᱜᱚᱛᱚᱭ ᱫᱩᱲᱩᱵ ᱟᱠᱟᱱᱟ᱾ ᱟᱨ ᱵᱩᱞ ᱢᱟᱛᱟᱞ ᱦᱚᱲ ᱠᱟᱱᱟᱭ, ᱢᱩᱨᱩᱠ ᱦᱚᱲ ᱠᱟᱱᱟᱭ, ᱥᱚᱝᱵᱤᱫᱷᱟᱱ ᱟᱹᱭᱤᱱ ᱠᱚ ᱪᱮᱫ ᱦᱚᱸ ᱵᱟᱭ ᱵᱟᱛᱟᱣ᱾ ᱟᱨ ᱩᱱᱤ ᱦᱚᱲ ᱟᱛᱳ ᱨᱤᱱ ᱡᱮᱛᱮ ᱦᱚᱲᱮ ᱵᱚᱛᱚᱨ ᱦᱚᱪᱚ ᱟᱠᱟᱫ, ᱰᱟᱸᱰᱚᱢ ᱠᱚᱣᱟᱭ, ᱵᱟᱨᱚᱱ ᱠᱚᱣᱟᱭ, ᱰᱟᱹᱱ ᱠᱚᱣᱟᱭ᱾ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱨᱮ ᱟᱡᱟᱜ ᱜᱮ ᱫᱟᱫᱟᱜᱤᱨᱤ ᱪᱟᱞᱟᱜᱼᱟ, ᱜᱩᱱᱰᱟᱜᱟᱨᱫᱤ᱾ ᱚᱱᱟ ᱵᱚᱛᱚᱨ ᱛᱮ ᱟᱛᱳ ᱨᱤᱱ ᱦᱚᱲ ᱠᱚ ᱛᱷᱤᱨ ᱠᱚᱜᱼᱟ᱾ ᱛᱚ ᱱᱚᱣᱟ ᱠᱟᱛᱷᱟ ᱠᱚ ᱵᱤᱰᱤᱳ ᱟᱸᱡᱚᱢ ᱞᱮᱠᱷᱟᱱ, 1, 2, 3, 4, ᱩᱱᱤ ᱛᱷᱚᱲᱟ, ᱱᱚᱣᱟ ᱫᱚ ᱥᱚᱝᱵᱤᱫᱷᱟᱱ ᱨᱮᱭᱟᱜ ᱠᱟᱛᱷᱟ ᱦᱩᱭᱮᱱᱟ᱾ ᱱᱤᱛ ᱫᱚ ᱜᱚᱱᱚᱛᱚᱱᱛᱨᱚ ᱪᱮ ᱡᱚᱱᱚᱛᱚᱱᱛᱨᱚ ᱨᱮᱭᱟᱜ ᱠᱟᱛᱷᱟ, ᱚᱱᱟ ᱦᱚᱸ ᱵᱤᱰᱤᱳ ᱵᱩᱡᱷᱟᱹᱣᱟᱭ ᱛᱮ ᱦᱩᱭᱩᱜᱼᱟ ᱡᱮ ᱟᱵᱚᱣᱟᱜ ᱫᱤᱥᱚᱢ ᱨᱮᱫᱚ ᱣᱟᱨᱰ ᱢᱮᱢᱵᱟᱨ ᱠᱷᱚᱱ ᱮᱦᱚᱵ ᱠᱟᱛᱮ ᱯᱚᱧᱪᱟᱭᱮᱛ ᱥᱚᱢᱤᱛᱤ, ᱡᱤᱞᱟ ᱯᱚᱨᱤᱥᱚᱫ, ᱮᱢᱮᱞᱮ, ᱮᱢᱯᱤ, ᱯᱨᱚᱫᱷᱟᱱ ᱢᱚᱱᱛᱨᱤ ᱛᱮ ᱵᱷᱳᱴ ᱛᱮ ᱦᱩᱭᱩᱜ᱾ ᱞᱮᱠᱤᱱ ᱟᱞᱮᱭᱟᱜ ᱟᱹᱛᱩ ᱫᱤᱥᱚᱢ ᱨᱮᱫᱚ ᱢᱤᱫᱴᱟᱝ ᱨᱟᱡᱟᱭ ᱫᱩᱲᱩᱵ ᱟᱠᱟᱱᱟ ᱵᱚᱝᱥᱚᱜᱚᱛᱚ, ᱚᱠᱚᱭᱟᱜ ᱟᱹᱛᱩ ᱨᱮᱱ ᱦᱚᱲᱟᱜ ᱵᱷᱳᱴ ᱛᱮᱫᱚ ᱵᱟᱝ᱾ ᱛᱚ ᱱᱚᱰᱮ ᱫᱚ ᱡᱚᱱᱚᱛᱚᱱᱛᱨᱚ ᱵᱟᱭ ᱪᱟᱞᱟᱜ ᱠᱟᱱᱟ, ᱨᱟᱡᱽᱛᱚᱱᱛᱨᱚ᱾ ᱟᱨ ᱢᱤᱫᱴᱟᱝ ᱨᱟᱡᱟ ᱟᱡᱟᱜ ᱜᱩᱱᱰᱟᱹᱜᱟᱨᱫᱤ, ᱡᱳᱨ ᱡᱚᱵᱚᱨᱡᱚᱥᱛᱤ ᱟᱹᱛᱩ ᱨᱮᱱ ᱦᱚᱲᱮ ᱥᱟᱥᱚᱱᱮᱫ ᱠᱚᱣᱟ, ᱥᱳᱥᱟᱱᱮᱫ ᱠᱚᱣᱟ᱾ ᱚᱠᱚᱭ ᱦᱚᱲ ᱦᱟᱺᱰᱤ ᱯᱟᱹᱨᱣᱟᱹ ᱵᱟᱝ ᱧᱩ ᱥᱟᱱᱟᱭᱟ, ᱩᱱᱤ ᱡᱚᱵᱚᱨᱡᱚᱥᱛᱤ ᱧᱩ ᱦᱚᱪᱚᱭ᱾ ᱛᱚ ᱟᱢ ᱵᱤᱰᱤᱳ ᱥᱟᱦᱮᱵ ᱪᱮ ᱡᱟᱦᱟᱸᱭ ᱚᱯᱷᱤᱥᱟᱨ ᱜᱮ, ᱢᱟ ᱟᱢ ᱞᱟᱹᱭ ᱢᱮ, ᱟᱞᱮᱭᱟᱜ ᱟᱹᱛᱩ ᱫᱤᱥᱚᱢ ᱨᱮᱦᱚᱸ ᱥᱚᱝᱵᱤᱫᱷᱟᱱ ᱪᱮ ᱜᱚᱱᱚᱛᱚᱱᱛᱨᱚ ᱞᱟᱹᱜᱩ ᱫᱚᱨᱠᱟᱨ ᱪᱮ ᱵᱟᱝ? ᱥᱚᱝᱵᱤᱫᱷᱟᱱ ᱨᱮ ᱱᱮᱭᱟᱭ ᱟᱨ ᱚᱫᱷᱤᱠᱟᱨ ᱨᱮᱭᱟᱜ ᱠᱟᱛᱷᱟ ᱢᱮᱱᱟᱜᱼᱟ, ᱟᱞᱮ ᱚᱱᱟ ᱱᱮᱭᱟᱭ ᱚᱫᱷᱤᱠᱟᱨ ᱧᱟᱢ ᱫᱚᱨᱠᱟᱨ ᱪᱮ ᱵᱟᱝ? ᱟᱨ ᱟᱯᱮ ᱡᱩᱫᱤ ᱱᱚᱣᱟ ᱨᱮ ᱵᱟᱯᱮ ᱜᱚᱲᱚᱜ ᱠᱟᱱᱟ, ᱤᱱᱟᱹᱠᱷᱟᱱ ᱟᱞᱮᱭᱟᱜ ᱟᱹᱛᱩ ᱫᱤᱥᱚᱢ ᱨᱮ ᱚᱱᱱᱭᱟᱭ ᱚᱛᱛᱟᱪᱟᱨ ᱥᱳᱥᱚᱱ ᱞᱟᱹᱜᱤᱫ ᱟᱯᱮ ᱦᱚᱸ ᱫᱳᱥᱤ ᱠᱟᱱᱟ ᱯᱮ᱾ ᱜᱚᱴᱟ ᱵᱷᱟᱨᱚᱛ ᱵᱟᱝᱜᱟᱞᱤ, ᱵᱤᱦᱟᱨᱤ, ᱩᱲᱤᱭᱟ, ᱯᱟᱧᱡᱟᱵᱤ, ᱜᱩᱡᱽᱨᱟᱛᱤ ᱠᱚ ᱞᱟᱹᱜᱤᱫ ᱥᱚᱝᱵᱤᱫᱷᱟᱱ ᱞᱟᱹᱜᱩ ᱟᱠᱟᱱᱟ᱾ ᱟᱞᱮ ᱟᱹᱫᱤᱵᱟᱹᱥᱤ ᱞᱟᱹᱜᱤᱫ ᱠᱤ ᱪᱮᱫᱟᱜ ᱵᱟᱭ ᱞᱟᱹᱜᱩᱜᱼᱟ? ᱟᱫᱚ ᱟᱞᱮ ᱮᱠᱞᱟ ᱪᱮᱫ ᱞᱮᱠᱟᱛᱮ ᱱᱚᱣᱟ ᱞᱮ ᱠᱟᱹᱢᱤ ᱫᱟᱲᱮᱭᱟᱜᱼᱟ? ᱥᱚᱝᱵᱤᱫᱷᱟᱱ ᱨᱤᱱ ᱨᱚᱠᱥᱚᱠ ᱞᱮᱠᱟᱛᱮ ᱢᱟ ᱵᱤᱰᱤᱳ ᱟᱨ ᱛᱷᱟᱱᱟᱫᱟᱨ ᱟᱯᱮ ᱢᱮᱱᱟᱜ ᱯᱮᱭᱟ, ᱟᱯᱮ ᱫᱚᱨᱢᱟ ᱯᱮ ᱦᱟᱛᱟᱣᱮᱜᱼᱟ ᱱᱚᱣᱟ ᱠᱟᱹᱢᱤ ᱞᱟᱹᱜᱤᱫ᱾ ᱟᱨ ᱟᱯᱮ ᱱᱚᱣᱟ ᱵᱟᱯᱮ ᱠᱟᱹᱢᱤ ᱠᱟᱱᱟ, ᱱᱤᱛ ᱦᱟᱹᱵᱤᱡ ᱵᱟᱯᱮ ᱠᱟᱹᱢᱤ ᱟᱠᱟᱫ᱾ ᱚᱱᱟᱛᱮ ᱟᱞᱮ ᱟᱹᱛᱩ ᱫᱤᱥᱚᱢ ᱨᱮᱫᱚ ᱜᱩᱞᱟᱢ ᱞᱮᱠᱟ ᱦᱚᱲ ᱢᱮᱱᱟᱜ ᱠᱚᱣᱟ᱾ ᱛᱚ ᱟᱞᱮ ᱦᱚᱸᱞᱮ ᱠᱟᱹᱢᱤᱭᱟ, ᱟᱯᱮ ᱦᱚᱸ ᱠᱟᱹᱢᱤ ᱛᱮ ᱦᱩᱭᱩᱜᱼᱟ᱾ ᱟᱨ ᱵᱟᱝᱠᱷᱟᱱ ᱛᱷᱟᱱᱟ ᱯᱩᱞᱤᱥ ᱨᱮ ᱟᱞᱮ ᱟᱵᱮᱫᱚᱱ ᱞᱮ ᱮᱢ ᱞᱮᱠᱷᱟᱱ ᱛᱷᱟᱱᱟ ᱣᱟᱞᱟ ᱠᱚ ᱢᱮᱱᱟ, "এটা আপনাদের মামলা গাঁয়ে তোমরা বুঝো, সমাজের ম্যাটার তোমরা নিজে বুঝো।" ᱚᱱᱟ ᱫᱚ ᱥᱚᱝᱵᱤᱫᱷᱟᱱ ᱟᱨ ᱜᱚᱱᱚᱛᱚᱱᱛᱨᱚ ᱨᱮᱭᱟᱜ ᱢᱮᱴᱟᱨ ᱠᱟᱱᱟ᱾ ᱟᱫᱚ ᱚᱱᱠᱟ ᱵᱮᱥ ᱥᱟᱺᱦᱤᱡ ᱯᱮ ᱵᱩᱡᱷᱟᱹᱣ ᱠᱚᱣᱟ, ᱯᱚᱭᱮᱱᱴ ᱣᱟᱭᱤᱡ ᱩᱱᱠᱩ ᱵᱩᱡᱷᱟᱹᱣ ᱛᱮ ᱦᱩᱭ ᱟᱠᱚᱣᱟ᱾ ᱟᱨ ᱩᱫᱟᱦᱚᱨᱚᱱ ᱦᱚᱸᱯᱮ ᱮᱢ ᱫᱟᱲᱮᱭᱟᱠᱚᱣᱟ ᱡᱮ ᱥᱟᱛᱤ ᱫᱚᱦᱚ ᱯᱨᱚᱛᱷᱟ ᱢᱤᱫ ᱦᱚᱲ ᱜᱮ ᱵᱤᱨᱳᱫᱷ ᱞᱟᱜᱼᱟᱭ, ᱢᱮᱱᱠᱷᱟᱱ ᱤᱝᱨᱮᱡᱽ ᱥᱟᱥᱚᱱ ᱛᱟᱦᱮᱸ ᱠᱟᱱᱟ, ᱤᱝᱨᱮᱡᱽ ᱠᱚ ᱵᱩᱡᱷᱟᱹᱣ ᱠᱮᱜᱼᱟ ᱟᱨ ᱠᱟᱹᱱᱩᱱ ᱠᱚ ᱵᱮᱱᱟᱣ ᱠᱮᱜᱼᱟ 1829 ᱢᱟᱥᱤᱭᱟ ᱨᱮ᱾ ᱛᱚᱵᱮ ᱛᱚ ᱥᱟᱛᱤ ᱫᱚᱦᱚ ᱯᱨᱚᱛᱷᱟ ᱵᱷᱟᱨᱚᱛ ᱨᱮ ᱵᱚᱱᱫᱚᱭᱮᱱᱟ᱾ ᱤᱝᱨᱮᱡᱽ ᱵᱟᱠᱚ ᱜᱚᱲᱚ ᱠᱚᱜ ᱠᱷᱟᱱ ᱢᱤᱫ ᱦᱚᱲ ᱮᱠᱞᱟᱭ ᱪᱮᱠᱟᱭᱟ? ᱴᱷᱤᱠ ᱚᱱᱠᱟ ᱜᱮ ᱛᱮᱦᱮᱧ ᱨᱤᱱ ᱤᱝᱨᱮᱡᱽ, ᱢᱟᱱᱮ ᱥᱟᱥᱚᱠ ᱫᱚ, ᱥᱚᱨᱠᱟᱨ ᱫᱚ ᱟᱯᱮ ᱠᱚ ᱠᱟᱱᱟ ᱯᱮ, ᱵᱤᱰᱤᱳ, ᱮᱥᱰᱤᱳ, ᱠᱚᱞᱮᱠᱴᱚᱨ ᱪᱮ ᱰᱤᱮᱢ ᱟᱨ ᱛᱷᱟᱱᱟ ᱣᱟᱞᱟ ᱠᱚ, ᱰᱤᱮᱥᱯᱤ, ᱮᱥᱯᱤ ᱠᱚ᱾ ᱛᱚ ᱟᱯᱮ ᱥᱚᱝᱵᱤᱫᱷᱟᱱ ᱟᱨ ᱜᱚᱱᱚᱛᱚᱱᱛᱨᱚ ᱟᱹᱫᱤᱵᱟᱹᱥᱤ ᱟᱹᱛᱩ ᱟᱹᱛᱩ ᱨᱮ ᱞᱟᱹᱜᱩᱜ ᱢᱟ, ᱱᱚᱣᱟ ᱨᱮ ᱮᱠᱫᱚᱢ ᱥᱟᱢᱱᱮ ᱦᱤᱡᱩᱜ ᱦᱩᱭ ᱟᱯᱮᱭᱟ᱾ ᱫᱮᱞᱟ ᱵᱚᱱ ᱟᱵᱚ ᱥᱚᱝᱭᱩᱠᱛ ᱥᱚᱵᱷᱟᱭᱟᱵᱚ, ᱟᱞᱮ ᱢᱤᱴᱤᱝ ᱞᱮ ᱥᱟᱯᱲᱟᱣᱟ, ᱟᱯᱮ ᱚᱸᱰᱮ ᱦᱤᱡᱩᱜ ᱯᱮ ᱟᱨ ᱱᱚᱣᱟ ᱥᱟᱯᱳᱨᱴ ᱠᱟᱛᱮ ᱨᱚᱲ ᱛᱮ ᱦᱩᱭ ᱟᱯᱮᱭᱟ᱾ ᱟᱨ ᱚᱱᱟ ᱢᱮᱱᱛᱮᱜᱮ ᱨᱟᱥᱴᱨᱚᱯᱚᱛᱤ ᱛᱮᱦᱮᱧ ᱟᱞᱮᱭᱤᱡ ᱠᱟᱱ ᱜᱮᱭᱟ ᱟᱹᱫᱤᱵᱟᱹᱥᱤ᱾ ᱟᱨ ᱱᱩᱭ ᱫᱚ ᱥᱚᱯᱚᱛ ᱮ ᱦᱟᱛᱟᱣ ᱟᱠᱟᱫ, ᱵᱷᱟᱨᱚᱛ ᱨᱮ ᱥᱚᱝᱵᱤᱫᱷᱟᱱ ᱟᱨ ᱜᱚᱱᱚᱛᱚᱱᱛᱨᱚᱧ ᱞᱟᱹᱜᱩᱭᱟ᱾ ᱢᱮᱱᱠᱷᱟᱱ ᱟᱞᱮ ᱟᱹᱫᱤᱵᱟᱹᱥᱤ ᱟᱹᱛᱩ ᱨᱮᱜᱮ ᱵᱟᱭ ᱞᱟᱹᱜᱩᱜ ᱠᱟᱱᱟ᱾ ᱚᱱᱟ ᱢᱮᱱᱛᱮ ᱩᱱᱤ ᱥᱟᱢᱟᱝ ᱠᱟᱛᱮ ᱟᱞᱮᱭᱟᱜ ᱱᱚᱣᱟ ᱡᱚᱱᱚ ᱡᱟᱜᱽᱨᱚᱱ ᱟᱱᱫᱳᱞᱚᱱ ᱪᱮ ᱚᱵᱷᱤᱭᱟᱱ ᱞᱮ ᱥᱟᱢᱟᱝ ᱟᱠᱟᱫᱟ᱾ ᱟᱨ ᱟᱯᱮ ᱵᱟᱯᱮ ᱜᱚᱲᱚᱜ ᱠᱷᱟᱱ ᱟᱯᱮ ᱠᱷᱤᱞᱟᱯ ᱨᱮᱦᱚᱸ ᱟᱣᱟᱡᱽ ᱞᱮ ᱨᱟᱠᱟᱵᱟ᱾ ᱟᱨᱮ ᱪᱮᱫ ᱵᱤᱠᱟᱥ ᱫᱚ? ᱠᱷᱟᱹᱞᱤ ᱱᱟᱞᱤ ᱜᱟᱹᱞᱤ, ᱨᱳᱰ ᱨᱟᱥᱛᱟ, ᱥᱠᱩᱞ ᱦᱟᱥᱯᱟᱛᱟᱞ ᱵᱮᱱᱟᱣ ᱛᱮᱫᱚ ᱵᱤᱠᱟᱥ ᱵᱟᱭ ᱦᱩᱭᱩᱜ᱾ ᱵᱤᱠᱟᱥ ᱫᱚ ᱱᱮᱭᱟᱭ ᱟᱨ ᱚᱫᱷᱤᱠᱟᱨ ᱮᱱᱟᱝ ᱦᱩᱭᱩᱜ᱾ ᱛᱚ ᱟᱞᱮ ᱟᱹᱛᱩ ᱨᱮᱢᱟ ᱥᱚᱝᱵᱤᱫᱷᱟᱱ ᱜᱮ ᱵᱟᱭ ᱞᱟᱹᱜᱩ ᱟᱠᱟᱱᱟ, ᱦᱚᱲ ᱱᱮᱭᱟᱭ ᱜᱮ ᱵᱟᱠᱚ ᱧᱟᱢᱮᱫ, ᱜᱚᱱᱚᱛᱚᱱᱛᱨᱚ ᱜᱮ ᱵᱟᱭ ᱞᱟᱹᱜᱩ ᱟᱠᱟᱱᱟ, ᱚᱫᱷᱤᱠᱟᱨ ᱜᱮ ᱦᱚᱲ ᱵᱟᱠᱚ ᱧᱟᱢᱮᱫ᱾ ᱟᱨ ᱵᱩᱞ ᱢᱟᱛᱟᱞ ᱦᱚᱲ ᱠᱚ, ᱢᱩᱨᱩᱠ ᱦᱚᱲ ᱠᱚ, ᱫᱟᱞᱟᱞ ᱠᱚᱣᱟᱜ ᱜᱩᱞᱟᱢᱤ ᱨᱮ ᱢᱮᱱᱟᱜ ᱠᱚᱣᱟ, ᱟᱹᱛᱩ ᱡᱟᱠ ᱦᱚᱲ ᱠᱚ ᱫᱟᱞᱟᱞᱮᱫ᱾ ᱟᱫᱚ ᱱᱚᱝᱠᱟ ᱯᱩᱥᱴᱟᱹᱣ ᱟᱯᱮ ᱥᱟᱯᱲᱟᱣ ᱧᱚᱜ ᱠᱟᱛᱮ ᱨᱚᱲ ᱦᱩᱭᱩᱜ᱾ ᱟᱫᱚ ᱟᱯᱮ ᱯᱮ ᱠᱟᱹᱢᱤ ᱠᱟᱱ ᱜᱮᱭᱟ, ᱞᱮᱠᱤᱱ ᱱᱚᱣᱟ ᱟᱹᱰᱤ ᱦᱟᱭ ᱞᱮᱵᱮᱞ ᱢᱟᱢᱞᱟ ᱠᱟᱱᱟ ᱛᱚ, ᱥᱚᱝᱵᱤᱫᱷᱟᱱ ᱞᱟᱹᱜᱩ, ᱜᱚᱱᱚᱛᱚᱱᱛᱨᱚ ᱞᱟᱹᱜᱩ, ᱞᱮᱠᱤᱱ ᱩᱱᱟᱹᱜ ᱫᱚ ᱵᱟᱭ ᱦᱟᱭ ᱞᱮᱵᱮᱞ᱾ ᱟᱯᱮ ᱯᱮ ᱵᱩᱡᱷᱟᱹᱣ ᱫᱟᱲᱮᱭᱟᱜᱼᱟ, ᱞᱮᱠᱤᱱ ᱤᱧ ᱧᱮᱞ ᱯᱮᱭᱟᱹᱧ, ᱟᱯᱮ ᱠᱚ ᱛᱟᱞᱟᱨᱮ ᱚᱱᱟ ᱴᱟᱨᱜᱮᱴ ᱨᱮ ᱥᱟᱨ ᱛᱩᱧ ᱴᱷᱤᱠ ᱵᱟᱯᱮ ᱫᱟᱲᱮᱭᱟᱜ ᱠᱟᱱᱟ᱾ ᱦᱟᱱᱛᱮ ᱱᱟᱛᱮ ᱥᱟᱨ ᱯᱮ ᱛᱩᱧ ᱠᱟᱜ ᱠᱟᱱᱟ, ᱰᱟᱭᱞᱟᱝ ᱰᱷᱚᱭᱞᱟᱝ᱾ ᱮᱸᱰᱮᱠᱷᱟᱱ ᱩᱱᱤ ᱵᱟᱭ ᱵᱟᱡᱟᱜᱼᱟ ᱚᱯᱷᱤᱥᱟᱨ᱾ ᱵᱟᱡᱟᱜ ᱢᱟᱭ, ᱞᱮᱠᱤᱱ ᱟᱞᱚᱯᱮ ᱟᱹᱲᱤᱥ ᱦᱚᱪᱚᱭᱮᱭᱟ᱾ ᱵᱩᱡᱷᱟᱹᱣᱮ ᱯᱮ ᱠᱤ ᱥᱟᱨ, ᱟᱯᱱᱟᱨᱟ ᱛᱚ ᱥᱚᱝᱵᱤᱫᱷᱟᱱ, ᱜᱚᱱᱚᱛᱚᱱᱛᱨᱚ ᱞᱟᱜᱩ ᱠᱚᱨᱟᱣᱟᱨ ᱡᱚᱱᱱᱚ ᱠᱟᱡᱽ ᱠᱚᱨᱪᱷᱮᱱ, ᱫᱚᱨᱢᱟ ᱯᱟᱪᱪᱷᱮᱱ, ᱛᱚ ᱠᱤ ᱟᱹᱫᱤᱵᱟᱹᱥᱤᱫᱮᱨ ᱜᱟᱸᱭᱮ ᱥᱚᱝᱵᱤᱫᱷᱟᱱ ᱜᱚᱱᱚᱛᱚᱱᱛᱨᱚ ᱞᱟᱜᱩ ᱦᱚᱣᱟ ᱫᱚᱨᱠᱟᱨ ᱠᱤ ᱱᱟᱭ? ᱟᱯᱱᱟᱨᱟ ᱵᱚᱞᱩᱱ, ᱟᱢᱟᱫᱮᱨ ᱞᱳᱠᱨᱟ ᱱᱮᱭᱟᱭ ᱟᱨ ᱚᱫᱷᱤᱠᱟᱨ ᱯᱟᱛᱮᱱ ᱠᱤ ᱱᱟᱭ? ᱵᱚᱞᱩᱱ ᱟᱯᱱᱟᱨᱟ, ᱟᱢᱨᱟ আমরা তো চেষ্টা করছি, কিন্তু আমরা কেবল চেষ্টা করলে এই কাজটা সফল হবে নাই। আপনারা বেশিরভাগ দায়িত্ব, আপনারা দরমা নিচ্ছেন এই কাজ জন্য, আর আসলি কাজ ভারতের সংবিধান, আর ওই সংবিধানে যা ন্যায় অধিকার দেওয়া হয়েছে, ওটা ভারতের প্রত্যেক নাগরিককে পাওয়া ᱫᱚᱨᱠᱟᱨ᱾ ᱟᱫᱚ ᱴᱷᱤᱠ ᱜᱮᱭᱟ, ᱢᱟ ᱱᱤᱱᱟᱹᱜ ᱜᱮ ᱤᱧ ᱟᱯᱮ ᱛᱷᱚᱲᱟ ᱠᱟᱛᱷᱟᱧ ᱵᱩᱡᱷᱟᱹᱣᱮᱫ ᱯᱮᱭᱟ᱾ ᱟᱨ ᱟᱯᱮᱧ ᱧᱮᱞ ᱯᱮᱭᱟ ᱟᱹᱰᱤ ᱰᱷᱮᱨ ᱦᱟᱱᱛᱮ ᱱᱟᱛᱮ, ᱤᱝᱞᱤᱥ ᱛᱮᱠᱚ ᱢᱮᱛᱟᱜᱼᱟ ᱚᱱᱟ ᱫᱚ ᱯᱮᱨᱤᱯᱷᱮᱨᱤᱭᱟᱞ, ᱢᱟᱱᱮ ᱥᱩᱴᱤᱝ, ᱟᱨ ᱢᱤᱫᱴᱟᱝ ᱫᱚᱠᱚ ᱢᱮᱛᱟᱜᱼᱟ ᱦᱤᱴ ᱮᱴ ᱫᱤ ᱵᱩᱞ, ᱢᱟᱱᱮ ᱥᱟᱨ ᱛᱩᱧ ᱨᱮᱭᱟᱜ ᱠᱚᱢᱯᱤᱴᱤᱥᱚᱱ ᱦᱩᱭᱩᱜᱼᱟ᱾ ᱮᱱᱠᱷᱟᱱ ᱚᱱᱟ ᱵᱩᱞ ᱢᱟᱱᱮ ᱫᱚ ᱮᱠᱫᱚᱢ ᱥᱮᱱᱴᱨᱟᱞ ᱴᱟᱨᱜᱮᱴ ᱨᱮ ᱥᱟᱨ ᱛᱩᱧ ᱦᱩᱭᱩᱜᱼᱟ᱾ ᱟᱨ ᱯᱮᱨᱤᱯᱷᱮᱨᱤ ᱢᱟᱱᱮ ᱫᱚ ᱦᱟᱱᱛᱮ ᱱᱟᱛᱮ ᱥᱟᱭᱤᱰ ᱠᱚᱨᱮ ᱜᱮ ᱥᱟᱨ ᱛᱩᱧᱩᱜᱼᱟ᱾ ᱟᱫᱚ ᱢᱟ ᱴᱷᱤᱠ ᱜᱮᱭᱟ, ᱤᱧ ᱛᱷᱚᱲᱟ ᱜᱚᱬᱮᱥᱟᱜ ᱠᱟᱛᱷᱟᱧ ᱟᱸᱡᱚᱢ ᱠᱮᱜᱼᱟ᱾ ᱦᱮᱸᱥᱮ, ᱜᱚᱬᱮᱥ ᱴᱷᱤᱠ ᱜᱮ ᱢᱮᱱ ᱠᱮᱜᱼᱟ, ᱞᱮᱠᱤᱱ ᱤᱧᱟᱹᱜ ᱦᱤᱥᱟᱹᱵ ᱛᱮᱫᱚ ᱯᱩᱨᱟᱹ ᱱᱚᱢᱵᱚᱨ ᱵᱟᱹᱧ ᱮᱢ ᱫᱟᱲᱮᱭᱟᱜᱼᱟ᱾ ᱵᱟᱹᱠᱤ ᱠᱚᱦᱚᱸ ᱠᱚᱢ ᱵᱮᱥᱤ ᱚᱱᱠᱟ ᱢᱮᱱᱟᱜ ᱠᱚᱣᱟ᱾ ᱤᱧᱟᱹᱜ ᱩᱫᱽᱫᱮᱥᱥᱚ ᱫᱚ ᱟᱯᱮ ᱠᱚ ᱛᱷᱚᱲᱟ ᱪᱮᱫ ᱯᱮ ᱨᱮᱭᱟᱜ, ᱜᱚᱲᱚ ᱟᱯᱮ ᱨᱮᱭᱟᱜ, ᱛᱟᱠᱤ ᱟᱯᱮᱭᱟᱜ ᱠᱟᱛᱷᱟ ᱠᱚ ᱟᱸᱡᱚᱢ᱾ Channel 2. Hello, ᱵᱟᱭ ᱟᱸᱡᱚᱢᱚᱜ ᱠᱟᱱᱟ? ᱥᱟᱦᱮᱵ, ᱟᱸᱡᱚᱢᱚᱜ ᱠᱟᱱᱟ ᱟᱹᱰᱤ ᱵᱮᱥ᱾ ᱟᱪᱪᱷᱟ, ᱚᱱᱠᱟᱜᱮ ᱯᱟᱱᱢᱩᱱᱤᱭᱟᱜ ᱠᱟᱛᱷᱟ ᱦᱚᱸᱧ ᱟᱸᱡᱚᱢ ᱧᱚᱜᱮᱜᱼᱟ᱾ ᱯᱟᱱᱢᱩᱱᱤ ᱦᱚᱸ ᱵᱚᱦᱩᱛ ᱮ ᱠᱟᱹᱢᱤ ᱠᱟᱱᱟ᱾ ᱟᱡᱤᱡ ᱚᱲᱟᱜ ᱦᱚᱲ ᱵᱤᱠᱟᱥ ᱦᱚᱸ, ᱚᱱᱟ ᱞᱟᱹᱜᱤᱫ ᱤᱧ ᱥᱮᱫ ᱠᱷᱚᱱ ᱱᱩᱠᱤᱱ ᱵᱚᱦᱩᱛ ᱥᱟᱨᱦᱟᱣ᱾ ᱟᱛᱳ ᱨᱮ ᱫᱚᱠᱟᱱ ᱦᱚᱸᱠᱤᱱ ᱪᱟᱞᱟᱣᱮᱜᱼᱟ᱾ ᱞᱮᱠᱤᱱ ᱟᱵᱚᱣᱟᱜ ᱱᱚᱣᱟ ᱥᱮᱸᱜᱮᱞ ᱠᱟᱹᱢᱤ ᱨᱮ ᱥᱤᱧ ᱧᱤᱫᱟᱹ ᱱᱩᱠᱤᱱ ᱡᱳᱜᱽᱫᱟᱱ ᱠᱤᱱ ᱮᱢᱮᱫ᱾ ᱢᱮᱱᱠᱷᱟᱱ ᱟᱨᱦᱚᱸ ᱠᱟᱹᱴᱤᱡ ᱞᱟᱥᱮᱨᱚᱜ ᱦᱩᱭᱩᱜ᱾ ᱯᱟᱱᱢᱩᱱᱤ ᱚᱠᱚᱭ ᱥᱟᱞᱟᱜ ᱪᱚᱭ, ᱯᱟᱱᱩᱢᱩᱱᱤ ᱚᱠᱚᱭ ᱥᱟᱞᱟᱜ ᱪᱚᱭ ᱜᱟᱞᱢᱟᱨᱟᱣ ᱠᱮᱜᱼᱟ᱾ ᱟᱫᱚ ᱠᱟᱛᱷᱟ ᱨᱟᱠᱟᱵ ᱮᱱᱟ, ᱥᱟᱞᱠᱷᱟᱱ ᱢᱩᱨᱢᱩᱢ ᱯᱟᱹᱛᱭᱟᱹᱣᱟᱭᱟ ᱪᱮ ᱵᱟᱝ? ᱟᱫᱚ ᱚᱱᱟ ᱫᱚ ᱤᱢᱯᱚᱨᱴᱮᱱᱴ ᱠᱚᱥᱪᱮᱱ ᱫᱚ ᱵᱟᱝ ᱠᱟᱱᱟ᱾ ᱟᱢ ᱨᱤᱱ ᱜᱤᱫᱽᱨᱟᱹ ᱯᱤᱫᱽᱨᱟᱹ ᱜᱟᱯᱟ ᱠᱚ ᱠᱷᱨᱤᱥᱴᱟᱱᱚᱜᱼᱟ ᱪᱮ ᱠᱚ ᱦᱤᱱᱫᱩᱜᱼᱟ, ᱪᱮᱫ ᱮᱢ ᱢᱮᱱᱮᱜᱼᱟ, ᱴᱷᱤᱠᱚᱜᱼᱟ ᱪᱮ ᱵᱟᱝ? ᱠᱩᱬᱵᱤ ᱜᱟᱯᱟ ᱠᱚ ᱟᱹᱫᱤᱵᱟᱹᱥᱤᱜᱼᱟ, ᱟᱵᱚᱣᱟᱜ ᱡᱮᱛᱮ ᱡᱩᱲᱩ ᱠᱚ ᱨᱮᱡ ᱠᱚᱣᱟ, ᱴᱷᱤᱠᱚᱜᱼᱟ ᱪᱮ ᱵᱟᱝ? ᱢᱟᱨᱟᱝ ᱵᱩᱨᱩ ᱠᱚ ᱨᱮᱡ ᱠᱮᱫ ᱵᱚᱱᱟ, ᱩᱱᱤ ᱵᱚ ᱫᱩᱜ ᱨᱩᱣᱟᱹᱲᱮᱭᱟ ᱪᱮ ᱵᱟᱝ? ᱤᱱᱟᱹᱜ ᱨᱮᱜᱮ ᱩᱱᱤ ᱮᱢᱚᱜ ᱛᱮ ᱦᱩᱭ ᱟᱭᱟ ᱩᱛᱛᱚᱨ᱾ ᱤᱱᱟᱹᱠᱷᱟᱱᱮ ᱢᱮᱱᱟ, ᱵᱟᱝᱟ, ᱱᱚᱣᱟ ᱢᱟ ᱴᱷᱤᱠ ᱛᱮᱜᱮ ᱦᱩᱭᱩᱜᱼᱟ, ᱵᱟᱠᱷᱟᱱ ᱵᱟᱹᱲᱤᱡᱚᱜᱼᱟ᱾ ᱟᱫᱚ ᱚᱠᱚᱭ ᱱᱚᱣᱟ ᱫᱚᱭ ᱴᱷᱤᱠᱟ? ᱟᱢᱟᱜ ᱵᱷᱟᱜᱽ ᱫᱚ ᱟᱢᱜᱮ ᱴᱷᱤᱠ ᱦᱩᱭᱩᱜᱼᱟ᱾ ᱠᱟᱨᱚᱱ ᱥᱟᱞᱠᱷᱟᱱ ᱢᱩᱨᱢᱩ ᱢᱟ ᱡᱮᱛᱮ ᱦᱚᱲᱟᱜ ᱫᱟᱠᱟ ᱵᱟᱭ ᱡᱚᱢᱮᱫ᱾ ᱟᱢᱟᱜ ᱫᱟᱠᱟ ᱟᱢᱜᱮᱢ ᱡᱚᱢᱮᱜᱼᱟ, ᱟᱢ ᱨᱮᱸᱜᱮᱡ ᱢᱮᱭᱟ᱾ ᱟᱢ ᱨᱮᱱ ᱜᱤᱫᱽᱨᱟᱹ ᱯᱤᱫᱽᱨᱟᱹ ᱟᱨ ᱟᱢᱟᱜ ᱯᱚᱨᱤᱵᱟᱨ ᱨᱮᱭᱟᱜ ᱵᱮᱵᱚᱥᱛᱷᱟ ᱟᱢ ᱵᱮᱵᱚᱥᱛᱷᱟᱭᱮᱫ ᱜᱮᱭᱟ᱾ ᱥᱚᱢᱟᱡᱽ ᱨᱮᱭᱟᱜ ᱵᱮᱵᱚᱥᱛᱷᱟ ᱨᱮᱦᱚᱸ ᱛᱚ ᱜᱚᱲᱚ ᱦᱩᱭᱩᱜᱼᱟ᱾ ᱥᱟᱞᱠᱷᱟᱱ ᱢᱩᱨᱢᱩ ᱛᱮᱦᱮᱧ ᱢᱮᱱᱟᱭᱟ, ᱜᱟᱯᱟ ᱵᱟᱭ ᱛᱟᱦᱮᱱᱟ᱾ ᱞᱮᱠᱤᱱ ᱟᱵᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱱᱚᱣᱟ ᱢᱟ ᱵᱟᱧᱪᱟᱣ ᱛᱮᱜᱮ ᱦᱩᱭᱩᱜ᱾ ᱟᱨ ᱥᱟᱸᱜᱮ ᱦᱚᱲᱛᱮ ᱫᱟᱨᱮ ᱵᱟᱵᱚ ᱨᱩᱠᱩ ᱞᱮᱠᱷᱟᱱ ᱡᱚ ᱢᱟ ᱵᱟᱭ ᱧᱩᱨᱩᱜᱼᱟ᱾ ᱚᱱᱟᱛᱮ ᱛᱮᱦᱮᱧ ᱜᱚᱴᱟ ᱵᱷᱟᱨᱚᱛ ᱟᱹᱫᱤᱵᱟᱹᱥᱤ ᱠᱚ ᱯᱚᱥᱲᱟᱭᱮᱫ ᱠᱚ ᱠᱟᱱᱟ, ᱞᱟᱢᱴᱟᱭᱮᱫ ᱠᱚᱣᱟ ᱠᱚ, ᱵᱚᱦᱚᱜ ᱨᱮᱠᱚ ᱡᱚᱨᱮ ᱟᱵᱚ ᱠᱟᱱᱟ, ᱜᱚᱴᱟ ᱦᱟᱥᱟ ᱠᱚ ᱨᱮᱡ ᱵᱚᱱ ᱠᱟᱱᱟ᱾ ᱱᱤᱛ ᱦᱟᱹᱵᱤᱡ ᱟᱵᱚᱣᱟᱜ ᱫᱷᱚᱨᱚᱢ ᱢᱟᱱᱚᱛ ᱵᱟᱹᱱᱩᱜ, ᱤᱛᱭᱟᱫᱤ ᱠᱟᱛᱷᱟ᱾ ᱟᱫᱚ ᱥᱟᱣᱟᱞ ᱨᱮᱭᱟᱜ ᱮᱠᱫᱚᱢ ᱯᱤᱱ ᱯᱚᱭᱮᱱᱴᱮᱰ ᱩᱛᱛᱚᱨ, ᱛᱟᱠᱤ ᱩᱱᱤ ᱦᱟᱱᱛᱮ ᱱᱟᱛᱮ ᱟᱞᱚᱭ ᱫᱟᱹᱲ ᱫᱟᱲᱮᱭᱟᱜ᱾ ᱟᱨ ᱟᱹᱰᱤ ᱠᱚᱢ ᱥᱚᱢᱚᱭ ᱛᱮᱜᱮ ᱩᱱᱤ ᱮᱠᱫᱚᱢ ᱮᱥᱮᱫ ᱮ ᱫᱚᱨᱠᱟᱨ᱾ ᱟᱢᱮᱢ ᱜᱚᱲᱚᱜᱼᱟ ᱪᱮ ᱵᱟᱝᱟ, ᱚᱱᱟ ᱞᱟᱹᱭ ᱢᱮ᱾ ᱤᱱᱟᱹᱠᱷᱟᱱ ᱩᱱᱤ ᱡᱟᱦᱟᱱᱟᱜ ᱢᱮᱱ ᱦᱩᱭ ᱟᱭᱟ᱾ ᱟᱫᱚ ᱚᱱᱠᱟ ᱛᱷᱚᱲᱟ ᱟᱨᱜᱩᱢᱮᱱᱴ ᱨᱮ, ᱢᱟᱱᱮ ᱜᱟᱞᱢᱟᱨᱟᱣ ᱨᱮ ᱟᱯᱮ ᱡᱮᱛᱮ ᱦᱚᱲ ᱜᱮ, ᱞᱮᱠᱤᱱ ᱨᱟᱹᱜᱤ ᱛᱮᱫᱚ ᱵᱟᱝ ᱜᱮ, ᱫᱩᱞᱟᱹᱲ ᱛᱮᱜᱮ, ᱛᱟᱠᱤ ᱩᱱᱤ ᱦᱚᱲ ᱵᱟᱠᱷᱟᱱ ᱥᱚᱠᱛᱚ ᱨᱩᱦᱤᱫ ᱟᱛᱮᱢ ᱜᱟᱞᱢᱟᱨᱟᱣ ᱮ ᱠᱷᱟᱱ ᱟᱨ ᱵᱟᱭ ᱥᱩᱨᱩᱜᱼᱟ, ᱟᱨ ᱜᱚᱲᱚ ᱦᱚᱸ ᱵᱟᱭ ᱜᱚᱲᱚ, ᱮᱭᱥᱮ ᱦᱚᱸ ᱵᱟᱭ ᱜᱚᱲᱚᱜ ᱠᱟᱱ ᱜᱮᱭᱟ᱾ ᱟᱫᱚ ᱠᱟᱹᱡ ᱫᱩᱞᱟᱹᱲ ᱛᱮᱢ ᱢᱮᱛᱟᱭ ᱠᱷᱟᱱ, ᱡᱮ ᱱᱚᱜᱼᱚᱭ ᱟᱞᱮ ᱢᱟ ᱛᱤᱱᱟᱹᱜ ᱜᱟᱱ ᱦᱚᱲ ᱞᱮ ᱞᱟᱜᱟᱣ ᱟᱠᱟᱱ ᱜᱮᱭᱟ, ᱞᱮᱠᱤᱱ ᱥᱟᱸᱜᱮ ᱦᱚᱲ ᱵᱟᱠᱚ ᱜᱚᱲᱚ ᱟᱞᱮ ᱠᱟᱱᱟ, ᱟᱨ ᱟᱞᱮ ᱞᱟᱹᱜᱤᱫ ᱢᱟ ᱵᱟᱞᱮ ᱠᱟᱹᱢᱤ ᱠᱟᱱᱟ, ᱥᱚᱢᱟᱡᱽ ᱞᱟᱹᱜᱤᱫ᱾ ᱟᱨ ᱥᱚᱢᱟᱡᱽ ᱢᱟᱱᱮ ᱡᱮᱛᱮ ᱦᱚᱲ ᱜᱮ, ᱟᱢ ᱦᱚᱸ ᱤᱧ ᱦᱚᱸ᱾ ᱢᱟᱥᱮ ᱱᱚᱣᱟ ᱨᱮᱢ ᱜᱚᱲᱚ ᱞᱮᱱᱠᱷᱟᱱ ᱟᱹᱰᱤ ᱵᱮᱥᱚᱜᱚᱜᱼᱟ᱾ ᱵᱤᱪᱟᱹᱨ ᱢᱮ, ᱜᱟᱯᱟ ᱢᱮᱭᱟᱝ ᱟᱨᱦᱚᱸ ᱞᱟᱝ ᱜᱟᱞᱢᱟᱨᱟᱣ᱾ ᱚᱱᱠᱟ ᱠᱟᱛᱮ ᱟᱯᱮ ᱡᱮᱛᱮ ᱦᱚᱲ ᱜᱮ ᱜᱟᱛᱮ ᱠᱚᱨᱮᱱᱟᱜ ᱪᱮᱥᱴᱟᱭ ᱯᱮ᱾ ᱢᱟ ᱱᱤᱛ ᱡᱮᱠᱷᱟ ᱫᱚ ᱡᱚᱦᱟᱨ ᱜᱮ᱾ ᱛᱚ ᱦᱚᱸ, ᱥᱟᱦᱮᱵᱽ᱾ ᱠᱚ ᱴᱷᱤᱠ ᱜᱮ ᱟᱸᱡᱚᱢᱮᱱᱟ? ᱦᱚᱸ ᱥᱟᱦᱮᱵᱽ, ᱟᱹᱰᱤ ᱵᱮᱥ ᱟᱸᱡᱚᱢᱮᱱᱟ᱾ ᱴᱷᱤᱠ ᱜᱮᱭᱟ, ᱢᱟ ᱡᱚᱦᱟᱨ᱾ ᱡᱚᱦᱟᱨ᱾ ᱟᱫᱚ ᱱᱚᱜᱼᱚᱭ ᱥᱟᱦᱮᱵᱽ ᱥᱟᱨ, ᱛᱤᱠᱤᱱᱟᱜ ᱡᱚᱦᱟᱨ ᱜᱮ᱾ ᱟᱪᱪᱷᱟ, ᱟᱨ ᱠᱟᱹᱡ ᱫᱷᱟᱨᱟᱧ ᱡᱩᱴᱤᱡ ᱧᱚᱜᱟᱜ ᱠᱟᱱᱟ᱾ ᱫᱮᱠᱷᱚ, ᱤᱧ ᱡᱟᱦᱟᱸᱭ ᱯᱚᱭᱮᱱᱴ ᱠᱚ, ᱠᱟᱛᱷᱟ ᱠᱚᱧ ᱥᱟᱢᱟᱝ ᱮᱜᱼᱟ ᱟᱵᱚᱣᱟᱜ ᱥᱚᱢᱟᱡᱽ ᱞᱟᱹᱜᱤᱫ, ᱚᱱᱟ ᱫᱚ ᱟᱹᱰᱤ ᱢᱟᱨᱟᱝ ᱢᱟᱨᱟᱝ ᱠᱟᱛᱷᱟ ᱠᱟᱱᱟ, ᱟᱹᱰᱤ ᱢᱟᱨᱟᱝ ᱢᱟᱨᱟᱝ ᱠᱟᱛᱷᱟ᱾ ᱜᱩᱨᱩ ᱜᱚᱢᱠᱮ ᱨᱚᱜᱷᱩᱱᱟᱛᱷ ᱢᱩᱨᱢᱩ ᱟᱡ ᱨᱮᱱ ᱥᱟᱱᱟᱢ ᱪᱮᱞᱟ ᱠᱚ ᱮᱭᱤᱴ ᱥᱤᱰᱩᱞ ᱵᱟᱠᱚ ᱵᱟᱰᱟᱭ ᱛᱟᱦᱮᱸᱫ᱾ ᱜᱩᱨᱩ ᱜᱚᱢᱠᱮ ᱜᱚᱴᱟ ᱵᱤᱦᱟᱨ, ᱵᱟᱝᱜᱟᱞ, ᱩᱲᱤᱥᱥᱟᱭ ᱫᱟᱬᱟ ᱞᱟᱜᱼᱟ, ᱞᱮᱠᱤᱱ ᱚᱞ ᱪᱤᱠᱤ ᱵᱚ ᱯᱟᱥᱱᱟᱣᱟ, ᱚᱞ ᱪᱤᱠᱤ ᱵᱚ ᱢᱟᱱᱚᱛᱟ᱾ ᱤᱧ ᱜᱮ ᱥᱟᱱᱛᱟᱞᱤ ᱵᱷᱟᱥᱟ ᱢᱟᱱᱚᱛ ᱟᱨ ᱮᱭᱤᱴ ᱥᱤᱰᱩᱞ ᱨᱮᱭᱟᱜ ᱠᱟᱛᱷᱟᱧ ᱨᱟᱠᱟᱵ ᱠᱮᱜᱼᱟ᱾ ᱟᱨ ᱛᱮᱦᱮᱧᱟᱜ ᱥᱟᱨᱱᱟ ᱡᱷᱟᱱᱰᱟ ᱞᱮᱠᱟ ᱮᱭᱤᱴ ᱥᱤᱰᱩᱞ ᱡᱷᱟᱱᱰᱟ ᱦᱚᱧ ᱵᱮᱱᱟᱣ ᱠᱮᱜᱼᱟ, ᱟᱱᱫᱳᱞᱚᱱ ᱵᱚ ᱨᱟᱠᱟᱵ ᱠᱮᱜᱼᱟ᱾ ᱴᱷᱤᱠ ᱚᱱᱠᱟ ᱜᱮ ᱛᱮᱦᱮᱧ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ ᱠᱟᱛᱷᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱱᱤᱛ ᱫᱚ ᱥᱚᱝᱵᱤᱫᱷᱟᱱ ᱟᱨ ᱜᱚᱱᱚᱛᱚᱱᱛᱨᱚ, ᱱᱚᱣᱟ ᱠᱟᱛᱷᱟᱧ ᱥᱟᱢᱟᱝ ᱟᱫ ᱯᱮ᱾ ᱟᱵᱚᱨᱮᱱ ᱟᱹᱰᱤ ᱥᱟᱸᱜᱮ ᱚᱞ ᱯᱟᱲᱦᱟᱣ ᱦᱚᱲ, ᱰᱟᱠᱛᱟᱨ, ᱤᱧᱡᱤᱱᱤᱭᱟᱨ, ᱚᱯᱷᱤᱥᱟᱨ ᱦᱚᱸ ᱥᱚᱝᱵᱤᱫᱷᱟᱱ ᱢᱟᱱᱮ ᱪᱮᱫ, ᱜᱚᱱᱚᱛᱚᱱᱛᱨᱚ ᱢᱟᱱᱮ ᱪᱮᱫ ᱵᱟᱠᱚ ᱵᱟᱰᱟᱭᱟ᱾ ᱟᱯᱮ ᱱᱤᱛ ᱯᱮ ᱵᱟᱰᱟᱭᱮᱜᱼᱟ ᱡᱮ ᱟᱵᱚ ᱫᱚ ᱵᱷᱟᱨᱚᱛ ᱫᱤᱥᱚᱢ ᱨᱮ ᱟᱹᱛᱩ ᱨᱮᱜᱮ ᱟᱵᱚᱣᱟᱜ ᱥᱚᱢᱟᱡᱽ, ᱟᱨ ᱚᱱᱟ ᱥᱚᱢᱟᱡᱽ ᱨᱮᱜᱮ ᱵᱷᱟᱨᱚᱛ ᱨᱮᱭᱟᱜ ᱥᱚᱝᱵᱤᱫᱷᱟᱱ ᱟᱹᱣᱨᱤ ᱞᱟᱹᱜᱩᱜᱼᱟ᱾ ᱟᱨ ᱵᱷᱟᱨᱚᱛ ᱨᱮᱭᱟᱜ ᱜᱚᱱᱚᱛᱚᱱᱛᱨᱚ ᱯᱚᱫᱽᱫᱷᱚᱛᱤ ᱟᱹᱣᱨᱤ ᱞᱟᱹᱜᱩᱜᱼᱟ᱾ ᱟᱨ ᱱᱤᱛ ᱫᱚ ᱢᱟᱱᱮ ᱵᱷᱚᱲᱚᱠ ᱞᱮᱠᱟᱱ ᱠᱟᱛᱷᱟ, ᱟᱵᱚᱭᱤᱡ ᱜᱮ ᱨᱟᱥᱴᱨᱚᱯᱚᱛᱤ, ᱟᱨ ᱨᱟᱥᱴᱨᱚᱯᱚᱛᱤ ᱫᱚ ᱥᱚᱯᱚᱛ ᱮ ᱦᱟᱛᱟᱣ ᱟᱠᱟᱫ, ᱤᱧᱟᱹᱜ ᱰᱤᱭᱩᱴᱤ ᱠᱟᱱᱟ ᱵᱷᱟᱨᱚᱛ ᱫᱤᱥᱚᱢ ᱨᱮ ᱥᱚᱝᱵᱤᱫᱷᱟᱱ ᱟᱨ ᱜᱚᱱᱚᱛᱚᱱᱛᱨᱚᱧ ᱞᱟᱹᱜᱩᱭᱟ, ᱡᱮᱛᱮ ᱱᱟᱜᱚᱨᱤᱠ ᱠᱚ ᱥᱚᱢᱟᱱ ᱵᱷᱟᱵᱛᱮ ᱱᱮᱭᱟᱭ, ᱥᱩᱨᱚᱠᱠᱷᱟ ᱟᱨ ᱚᱫᱷᱤᱠᱟᱨᱤᱧ ᱮᱢᱟ ᱠᱚᱣᱟ᱾ ᱟᱫᱚ ᱨᱟᱥᱴᱨᱚᱯᱚᱛᱤ ᱵᱚ ᱥᱟᱢᱟᱝ ᱟᱠᱟᱫᱮᱭᱟ, ᱢᱟᱱᱮ ᱡᱮᱛᱮ ᱥᱚᱨᱠᱟᱨᱤ ᱚᱯᱷᱤᱥᱟᱨ ᱠᱚ ᱪᱮᱞᱮᱧᱡᱽ ᱠᱮᱫ ᱠᱚᱣᱟ ᱡᱮ ᱟᱯᱮ ᱟᱞᱮᱭᱟᱜ ᱟᱹᱛᱩ ᱥᱚᱢᱟᱡᱽ ᱨᱮ ᱥᱚᱝᱵᱤᱫᱷᱟᱱ ᱜᱚᱱᱚᱛᱚᱱᱛᱨᱚ ᱪᱮᱫᱟᱜ ᱵᱟᱯᱮ ᱞᱟᱹᱜᱩ ᱟᱠᱟᱫ? ᱢᱟᱱᱮ ᱱᱚᱝᱠᱟ ᱟᱞᱚᱯᱮ ᱩᱭᱦᱟᱹᱨᱟ, ᱩᱱᱠᱩᱣᱟᱜ ᱫᱚ ᱫᱚᱥ ᱫᱚ ᱵᱟᱝ ᱠᱟᱱᱟ, ᱟᱵᱚᱣᱟᱜ ᱜᱮ ᱫᱚᱥ᱾ ᱟᱵᱚ ᱠᱷᱚᱡ ᱰᱷᱮᱨ ᱫᱚᱥᱤᱫᱟᱨ ᱱᱩᱠᱩ ᱠᱟᱱᱟ ᱠᱚ᱾ ᱵᱤᱰᱤᱳ ᱪᱮ ᱛᱷᱟᱱᱟ ᱤᱱᱪᱟᱨᱡᱽ ᱪᱮ ᱮᱥᱯᱤ ᱟᱨ ᱰᱤᱮᱢ ᱢᱤᱫᱴᱟᱝ ᱡᱤᱞᱟᱹ ᱨᱮ ᱢᱮᱱᱟᱜ ᱠᱤᱱᱟ᱾ ᱚᱱᱟ ᱡᱤᱞᱟᱹ ᱨᱮ ᱟᱹᱰᱤ ᱥᱟᱸᱜᱮ ᱥᱟᱱᱛᱟᱲ ᱟᱹᱛᱩ ᱫᱤᱥᱚᱢ ᱢᱮᱱᱟᱜᱼᱟ, ᱥᱟᱱᱛᱟᱲ ᱠᱚᱣᱟᱜ ᱟᱹᱛᱩ ᱟᱨ ᱥᱚᱢᱟᱡᱽ ᱢᱮᱱᱟᱜᱼᱟ᱾ ᱪᱮᱫᱟᱜ ᱱᱤᱛ ᱦᱟᱹᱵᱤᱡ ᱥᱚᱝᱵᱤᱫᱷᱟᱱ ᱵᱟᱭ ᱞᱟᱹᱜᱩᱭᱮᱱᱟ? 77 ᱤᱭᱟᱨᱥ ᱠᱟᱛᱮ ᱦᱚᱸ᱾ ᱱᱩᱠᱩ ᱠᱟᱱᱟ ᱠᱚ ᱫᱳᱥᱤᱫᱟᱨ᱾ ᱢᱟᱹᱡᱷᱤ, ᱵᱩᱞ ᱢᱟᱹᱡᱷᱤ, ᱢᱩᱨᱩᱠ ᱢᱟᱹᱡᱷᱤ, ᱩᱱᱤ ᱫᱚᱭ ᱫᱳᱥᱤᱫᱟᱨ ᱠᱟᱱ ᱜᱮᱭᱟ᱾ ᱟᱵᱚ ᱦᱚᱸ ᱜᱩᱞᱟᱢ ᱞᱮᱠᱟ ᱢᱮᱱᱟᱜ ᱵᱚᱱᱟ, ᱟᱵᱚ ᱦᱚᱸᱵᱚ ᱫᱳᱥᱤᱫᱟᱨ ᱠᱟᱱ ᱜᱮᱭᱟ᱾ ᱞᱮᱠᱤᱱ ᱟᱵᱚ ᱠᱷᱚᱡ ᱰᱷᱮᱨ ᱱᱩᱠᱩ ᱫᱚᱨᱢᱟ ᱦᱟᱛᱟᱣ ᱠᱚ, ᱱᱚᱣᱟ ᱠᱟᱹᱢᱤ ᱞᱟᱹᱜᱤᱫ ᱜᱮᱠᱚ ᱰᱤᱯᱤᱭᱩᱴ ᱟᱠᱟᱱᱟ᱾ ᱱᱩᱠᱩ ᱵᱟᱠᱚ ᱠᱟᱹᱢᱤ ᱠᱟᱱᱟ᱾ ᱟᱫᱚ ᱱᱩᱠᱩ ᱠᱚ ᱟᱵᱚ ᱯᱨᱮᱢ ᱵᱷᱟᱵ ᱛᱮᱵᱚ ᱵᱩᱡᱷᱟᱹᱣ ᱠᱚᱣᱟ, ᱟᱯᱮ ᱱᱚᱣᱟ ᱵᱟᱯᱮ ᱠᱟᱹᱢᱤ ᱠᱟᱱᱟ, ᱚᱱᱟᱛᱮ ᱟᱞᱮ ᱱᱚᱨᱚᱠ ᱨᱮ ᱛᱟᱦᱮᱱ ᱞᱟᱹᱜᱤᱫ ᱞᱮ ᱢᱚᱡᱽᱵᱩᱨ ᱟᱠᱟᱱᱟ᱾ ᱢᱟ ᱟᱯᱮ ᱱᱚᱣᱟ ᱢᱟᱢᱞᱟ ᱵᱩᱡᱷᱟᱹᱣ ᱯᱮ ᱟᱨ ᱜᱚᱲᱚᱜ ᱛᱮ ᱦᱩᱭᱩᱜᱼᱟ᱾ ᱟᱨ ᱵᱟᱝᱠᱷᱟᱱ ᱪᱮᱫᱟᱜ ᱵᱟᱯᱮ ᱜᱚᱲᱚᱜᱼᱟ? ᱢᱟᱥᱮ ᱱᱚᱣᱟ ᱨᱮᱭᱟᱜ ᱩᱛᱛᱚᱨ ᱞᱟᱹᱭ ᱯᱮ᱾ ᱟᱞᱮ ᱞᱟᱹᱜᱤᱫ ᱫᱚ ᱥᱚᱝᱵᱤᱫᱷᱟᱱ ᱵᱟᱭ ᱞᱟᱹᱜᱩᱜ ᱫᱚᱨᱠᱟᱨ, ᱪᱮ ᱜᱚᱱᱚᱛᱚᱱᱛᱨᱚ ᱵᱟᱝ ᱞᱟᱹᱜᱩᱜ ᱫᱚᱨᱠᱟᱨ, ᱟᱞᱮ ᱱᱮᱭᱟᱭ ᱟᱨ ᱚᱫᱷᱤᱠᱟᱨ ᱵᱟᱝ ᱧᱟᱢ ᱫᱚᱨᱠᱟᱨ᱾ ᱛᱚ ᱟᱹᱫᱤᱵᱟᱹᱥᱤ ᱞᱮ ᱞᱟᱦᱟᱜᱼᱟ ᱪᱮᱫ ᱞᱮᱠᱟ? ᱟᱫᱚ ᱱᱚᱣᱟ ᱠᱟᱛᱷᱟ ᱟᱯᱮ ᱦᱚᱸ ᱢᱚᱱᱮᱨᱮ ᱵᱩᱡᱷᱟᱹᱣ ᱫᱚ, ᱥᱚᱝᱵᱤᱫᱷᱟᱱ ᱟᱨ ᱜᱚᱱᱚᱛᱚᱱᱛᱨᱚ ᱫᱚ ᱵᱷᱟᱨᱚᱛ ᱨᱮ ᱡᱮᱛᱮ ᱦᱚᱲ ᱞᱟᱹᱜᱤᱫ ᱠᱟᱱᱟ᱾ ᱴᱷᱤᱠ ᱜᱮᱭᱟ, ᱢᱟ ᱡᱚᱦᱟᱨ᱾ ᱦᱚᱸ, ᱥᱟᱦᱮᱵᱽ ᱡᱚᱦᱟᱨ᱾ ᱟᱫᱚ ᱱᱚᱜᱼᱚᱭ ᱥᱟᱦᱮᱵᱽ ᱛᱤᱠᱤᱱ ᱟᱵᱚ ᱥᱚᱝᱵᱤᱫᱷᱟᱱ ᱞᱟᱹᱜᱩ ᱨᱮᱱᱟᱜ ᱠᱟᱛᱷᱟ, ᱵᱟᱠᱷᱟᱱ ᱜᱚᱱᱚᱛᱚᱱᱛᱨᱚ ᱞᱟᱹᱜᱩ ᱨᱮᱱᱟᱜ ᱠᱟᱛᱷᱟ ᱯᱩᱥᱴᱟᱹᱣ ᱥᱟᱺᱦᱤᱡ ᱠᱤᱱ ᱯᱚᱭᱮᱱᱴ ᱟᱣᱩᱴ ᱟᱫ ᱵᱚᱱᱟ᱾ ᱟᱨ ᱡᱟᱦᱟᱸᱭ ᱟᱵᱚᱣᱟᱜ ᱰᱤᱢᱟᱱᱰ ᱵᱚ ᱮᱢᱟᱭ ᱠᱟᱱᱟ, BDO ᱦᱩᱭᱩᱜ, SDO ᱦᱩᱭᱩᱜ, ᱵᱟᱠᱷᱟᱱ ᱠᱚᱞᱮᱠᱴᱚᱨ ᱦᱩᱭᱩᱜ, ᱩᱱᱠᱩ ᱪᱮᱫ ᱞᱮᱠᱟ ᱵᱚᱱ ᱵᱩᱡᱷᱟᱹᱣ ᱠᱚᱣᱟ, ᱱᱚᱣᱟ ᱦᱚᱸ ᱟᱹᱰᱤ ᱪᱮᱦᱨᱟ ᱵᱤᱥᱛᱟᱨ ᱛᱮᱠᱤᱱ ᱯᱚᱭᱮᱱᱴ ᱟᱣᱩᱴ ᱟᱫ ᱵᱚᱱᱟ᱾ ᱚᱱᱟ ᱥᱟᱞᱟᱜ ᱥᱚᱝᱵᱤᱫᱷᱟᱱ ᱠᱟᱛᱷᱟ, ᱜᱚᱱᱚᱛᱚᱱᱛᱨᱚ ᱠᱟᱛᱷᱟ ᱦᱚᱸ ᱯᱩᱥᱴᱟᱹᱣ ᱥᱟᱺᱦᱤᱡ ᱠᱤᱱ ᱵᱟᱰᱟᱭ ᱦᱚᱪᱚ ᱠᱮᱫ ᱵᱚᱱᱟ᱾ ᱟᱨ ᱨᱟᱥᱴᱨᱚᱯᱚᱛᱤ ᱚᱠᱚᱭ ᱠᱟᱱᱟᱭ, ᱚᱱᱟ ᱨᱮᱱᱟᱜ ᱠᱟᱛᱷᱟ ᱦᱚᱸ ᱟᱵᱚ ᱠᱤᱱ ᱵᱟᱲᱟᱭ ᱦᱚᱪᱚ ᱠᱮᱫ ᱵᱚᱱᱟ᱾ ᱟᱫᱚ ᱢᱟ ᱱᱤᱛᱚᱜ ᱫᱚ ᱟᱵᱚ ᱱᱚᱜᱼᱚᱭ ᱥᱟᱦᱮᱵᱽ ᱛᱤᱠᱤᱱᱟᱜ ᱠᱟᱛᱷᱟ ᱢᱟᱱᱮ ᱵᱚᱱ ᱵᱩᱡᱷᱟᱹᱣ ᱠᱮᱜᱼᱟ, ᱟᱸᱡᱚᱢ ᱠᱮᱜᱼᱟ ᱵᱚ, ᱟᱹᱰᱤ ᱯᱩᱥᱴᱟᱹᱣ ᱟᱸᱡᱚᱢᱮᱱᱟ᱾ ᱱᱤᱛᱚᱜ ᱫᱚ ᱱᱚᱣᱟ ᱞᱮᱠᱟᱛᱮ ᱟᱵᱚ ᱠᱟᱹᱢᱤ ᱨᱮᱵᱚ ᱟᱬᱜᱚᱱᱟ ᱟᱨ ᱩᱱᱠᱩ ᱚᱯᱷᱤᱥᱚᱨ ᱠᱚ ᱥᱟᱞᱟᱜ ᱱᱚᱣᱟ ᱞᱮᱠᱟᱛᱮ ᱟᱵᱚ ᱯᱚᱭᱮᱱᱴ ᱟᱣᱩᱴ ᱠᱟᱛᱮ ᱟᱵᱚ ᱵᱚ ᱜᱟᱯᱟᱞ ᱢᱟᱨᱟᱣ ᱠᱚᱣᱟ᱾ ᱟᱨ ᱥᱟᱦᱮᱵᱽ ᱛᱟᱹᱠᱤᱱ ᱠᱤᱱ ᱢᱮᱱ ᱠᱮᱜᱼᱟ, ᱟᱠᱚ ᱦᱚᱸ ᱟᱵᱚ ᱱᱤᱥᱪᱚᱭ ᱵᱚ ᱫᱟᱭᱤ ᱠᱚᱜᱮᱭᱟ᱾ ᱟᱫᱚ ᱟᱹᱰᱤ ᱵᱮᱥ ᱛᱟᱵᱚ ᱢᱟ᱾ ᱟᱫᱚ ᱢᱟ ᱱᱤᱛᱚᱜ ᱥᱟᱦᱮᱵᱽ ᱛᱟᱹᱠᱤᱱᱟᱜ ᱨᱤᱯᱳᱨᱴ ᱛᱟᱭᱚᱢ ᱛᱮ ᱟᱵᱚ ᱠᱚᱣᱟᱜ ᱨᱤᱯᱳᱨᱴ ᱱᱤᱛᱚᱜ ᱵᱚ ᱟᱸᱡᱚᱢᱟ᱾ ᱟᱞᱚ ᱵᱚ ᱛᱷᱤᱨᱚᱜ ᱢᱟ᱾